ᱵᱤᱪᱷᱩᱣᱟ ᱵᱟᱲᱟᱭᱟᱢ, ᱚᱸᱰᱮ ᱢᱟᱱᱮ ᱱᱩᱱᱟᱹᱜ ᱢᱟᱨᱟᱝ ᱢᱟᱨᱟᱝ ᱢᱮᱥᱤᱱ, ᱱᱤᱱ ᱛᱤᱛᱨᱤᱡ ᱢᱟᱨᱟᱝ ᱢᱟᱨᱟᱝ ᱢᱮᱥᱤᱱ ᱢᱮᱱᱟᱜ ᱟᱹᱱᱤᱡ, ᱱᱤᱱ ᱛᱤᱛᱨᱤᱡᱟᱜ ᱢᱮᱱᱟᱜ ᱟᱹᱱᱤᱡ, ᱛᱟᱨᱯᱚᱨᱮ ᱟᱨᱦᱚᱸ ᱚᱱᱟ ᱟᱱᱟᱠ ᱞᱮᱠᱟᱱᱟᱜ ᱢᱮᱱᱟᱜ ᱟᱹᱱᱤᱡ, ᱚᱸᱰᱮ ᱜᱮ ᱛᱟᱦᱮᱸ ᱠᱚᱜᱼᱟ ᱚᱱᱟ ᱤᱭᱟᱹ ᱠᱚ, ᱥᱩᱛᱟᱹᱢ ᱜᱩᱲᱦᱩ ᱠᱚ ᱯᱩᱨᱟᱹ, ᱢᱟᱱᱮ ᱢᱚᱴᱚᱨ ᱛᱮᱞᱮ ᱪᱟᱹᱞᱩᱭᱮᱫᱼᱟ᱾ ᱱᱚᱜᱼᱚ ᱱᱚᱝᱠᱟ ᱞᱮ ᱞᱮᱵᱮᱫᱟ, ᱫᱷᱚᱨ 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 ᱚᱱᱠᱟ ᱫᱟᱹᱲᱮᱜᱼᱟᱭ᱾ ᱚᱠᱟ ᱥᱮᱫ ᱫᱟᱹᱲ ᱯᱟᱨᱚᱢᱮᱜᱼᱟ᱾ ᱟᱫᱚ ᱚᱱᱟ ᱠᱚ ᱯᱨᱟᱭ ᱠᱚ ᱴᱨᱮᱱᱤᱝ ᱠᱮᱫ ᱞᱮᱭᱟ ᱠᱚ ᱡᱮ ᱛᱮᱦᱮᱧ ᱯᱩᱭᱞᱩ ᱫᱚ ᱤᱧ ᱫᱚᱧ ᱥᱤᱞᱟᱹᱭ ᱠᱮᱜᱼᱟ᱾ ᱜᱟᱛᱮ ᱠᱚ, ᱟᱯᱮ ᱦᱚᱸᱧ ᱞᱟᱹᱭ ᱛᱚᱨᱟ ᱟᱯᱮ ᱠᱟᱱᱟ, ᱦᱳᱭ, ᱱᱩᱭ ᱵᱤᱴᱤ ᱥᱟᱶᱛᱮ ᱟᱯᱮ ᱦᱚᱸᱧ ᱞᱟᱹᱭ ᱛᱚᱨᱟ ᱟᱯᱮ ᱠᱟᱱᱟ᱾ ᱯᱩᱭᱞᱩ ᱫᱚ ᱤᱧ ᱫᱚ 5 ᱥᱯᱤᱰ ᱛᱮ, ᱢᱟᱱᱮ 5 ᱥᱯᱤᱰ ᱛᱤᱧ ᱥᱤᱞᱟᱹᱭ ᱠᱮᱜᱼᱟ᱾ ᱩᱱ ᱱᱚᱜᱼᱚ ᱱᱚᱝᱠᱟᱧ ᱥᱚᱡᱷᱮ ᱦᱚᱪᱚ ᱠᱟᱜᱼᱟ᱾ ᱧᱮᱞ ᱧᱟᱢᱚᱜ ᱠᱟᱱᱟ ᱥᱮ ᱵᱟᱝ? ᱯᱩᱨᱟᱹ ᱠᱚᱯᱲᱟ ᱠᱟᱱᱟ, ᱥᱤᱞᱟᱹᱭᱟᱢ ᱵᱟ? ᱦᱳᱭ᱾ ᱥᱤᱞᱟᱹᱭ ᱛᱮᱜᱮ ᱱᱚᱝᱠᱟᱢ ᱥᱤᱫᱷᱟᱹ ᱠᱟᱜᱼᱟ᱾ ᱦᱳᱭ, ᱢᱟᱱᱮ ᱚᱱᱟ ᱫᱚ ᱥᱤᱫᱷᱟᱹ ᱥᱤᱞᱟᱹᱭ ᱟᱠᱚ ᱫᱚᱠᱚ ᱧᱟᱢ ᱠᱟᱱᱟ, ᱵᱩᱡᱷᱟᱹᱣ? ᱱᱚᱜᱼᱚ ᱞᱟᱭᱤᱱ ᱱᱚᱝᱠᱟ᱾ ᱞᱟᱭᱤᱱ ᱥᱤᱫᱷᱟᱹᱭ ᱥᱤᱞᱟᱹᱭ ᱵᱟ? ᱦᱳᱭ᱾ ᱯᱩᱭᱞᱩ ᱫᱚ ᱱᱚᱜᱼᱚ ᱱᱚᱣᱟ ᱨᱤᱧ ᱥᱤᱞᱟᱹᱭ ᱠᱮᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱜᱼᱚ ᱱᱚᱣᱟ ᱨᱮ ᱯᱩᱭᱞᱩ ᱫᱚ ᱥᱤᱫᱷᱟᱹᱧ ᱥᱤᱞᱟᱹᱭ ᱠᱮᱜᱼᱟ᱾ ᱤᱱᱟᱹ ᱯᱚᱨᱮ ᱫᱚ ᱟᱫᱚ ᱱᱚᱜᱼᱚ ᱱᱚᱣᱟ ᱠᱚᱨᱮᱧ ᱥᱤᱞᱟᱹᱭ ᱠᱮᱜᱼᱟ, ᱱᱚᱜᱼᱚ ᱱᱚᱣᱟ ᱠᱚ ᱟᱹᱰᱤ ᱰᱷᱮᱨᱤᱧ ᱥᱤᱞᱟᱹᱭ ᱠᱮᱜᱼᱟ᱾ ᱛᱟᱨᱯᱚᱨᱮ ᱩᱱᱤ ᱥᱟᱨᱮ ᱢᱤᱛᱟᱹᱧ ᱠᱟᱱᱟ, "ᱟᱯ ᱵᱚᱦᱩᱛ ᱟᱪᱪᱷᱟ ᱠᱟᱨ ᱨᱟᱦᱮ ᱦᱮᱸ", ᱚᱱᱠᱟ ᱜᱚᱫ ᱟᱹᱧ ᱠᱟᱱᱟ, ᱡᱮ ᱤᱧ ᱟᱹᱰᱤᱧ ᱠᱩᱥᱤ ᱜᱚᱫ ᱮᱱᱟ᱾ "ᱚᱨ ᱛᱷᱚᱲᱟ ᱠᱳᱥᱤᱥ ᱠᱤᱡᱤᱭᱮ", ᱚᱱᱠᱟ ᱜᱚᱫ ᱟᱹᱧ ᱠᱟᱱᱟ, ᱵᱩᱡᱷᱟᱹᱣ, ᱥᱟᱨ ᱢᱮᱱᱟ, "ᱟᱯᱱᱮ ᱵᱚᱦᱩᱛ ᱟᱪᱪᱷᱟ ᱠᱟᱨᱛᱮ ᱦᱮᱸ", ᱚᱱᱠᱟ ᱜᱚᱫ ᱟᱹᱧ ᱠᱟᱱᱟ᱾ ᱪᱮᱫ ᱠᱚᱪᱚᱭ ᱢᱮᱛᱟᱜ ᱫᱤᱧᱟ ᱦᱤᱱᱫᱤ ᱛᱮ, ᱤᱧ ᱢᱟ ᱵᱟᱹᱧ ᱵᱟᱲᱟᱭᱟ᱾ ᱠᱤ ᱱᱚᱣᱟ ᱥᱤᱫᱷᱟᱹ ᱯᱚᱨᱮ ᱫᱚ ᱪᱮᱫ ᱦᱩᱭᱩᱜ ᱠᱟᱱᱟ ᱱᱚᱣᱟ ᱯᱚᱨᱮ? ᱤᱱᱟᱹ ᱯᱚᱨᱮ ᱟᱨᱦᱚᱸ ᱜᱟᱯᱟ ᱱᱟᱦᱟᱜ ᱪᱮᱫ ᱱᱚᱣᱟ ᱯᱟᱴᱷᱚ ᱠᱚ ᱥᱤᱠᱷᱟᱹᱣ ᱟᱞᱮᱭᱟ? ᱛᱮᱦᱮᱧ ᱫᱚ ᱠᱷᱟᱹᱞᱤ ᱥᱤᱫᱷᱟᱹ ᱱᱤᱭᱟᱹ ᱜᱮ᱾ ᱦᱚᱸ᱾ ᱮᱱᱟᱝ 10:30 ᱠᱷᱚᱱᱟᱜ ᱱᱚᱣᱟ ᱜᱮᱞᱮ ᱥᱤᱞᱟᱹᱭᱮᱜᱼᱟ, ᱱᱚᱣᱟ ᱜᱮ ᱥᱤᱫᱷᱟᱹ ᱜᱮᱞᱮ ᱥᱤᱞᱟᱹᱭᱮᱜᱼᱟ, ᱱᱚᱜᱼᱚ ᱱᱟ ᱥᱤᱞᱟᱹᱭ ᱜᱮ᱾ ᱱᱚᱣᱟ ᱢᱟ ᱦᱚᱥᱛᱟᱠᱷᱚᱨ ᱠᱷᱟᱛᱟ ᱞᱮᱠᱟ ᱧᱮᱞ᱾ ᱦᱳᱭ᱾ ᱠᱷᱟᱛᱟ ᱞᱮᱠᱟ ᱧᱮᱞᱚᱜ ᱠᱟᱱᱟ᱾ ᱜᱟᱛᱮ ᱠᱚ, ᱦᱚᱥᱛᱟᱠᱷᱚᱨ ᱠᱷᱟᱛᱟ ᱫᱚ ᱟᱞᱚᱯᱮ ᱵᱷᱟᱹᱵᱤᱭᱟ, ᱱᱚᱣᱟ ᱫᱚ ᱤᱧᱟᱹᱜ ᱠᱟᱢᱚ ᱠᱟᱱᱟ᱾ ᱛᱮᱦᱮᱧ ᱫᱤᱱᱚ ᱛᱚᱢᱟᱢ ᱱᱚᱜᱼᱚ ᱱᱚᱣᱟ ᱜᱤᱧ ᱠᱟᱹᱢᱤ ᱠᱟᱜᱼᱟ, ᱯᱩᱨᱟᱹ ᱠᱟᱜᱚᱡᱽ ᱴᱩᱠᱲᱟ ᱞᱮᱠᱟ ᱧᱮᱞᱚᱜ ᱠᱟᱱᱟ᱾ 100 ᱴᱟᱠᱟ ᱠᱟᱛᱮ᱾ 100 ᱴᱟᱠᱟᱧ ᱢᱩᱡᱽᱨᱤᱭᱮᱱᱟ ᱛᱮᱦᱮᱧ ᱫᱚ᱾ ᱟᱨ ᱛᱟᱨᱯᱚᱨᱮ ᱱᱟᱜ ᱟᱞᱮ ᱞᱮ ᱪᱟᱞᱟᱜᱼᱟ ᱟᱫᱚ᱾ ᱟᱨ ᱤᱱᱟᱹ ᱯᱚᱨᱮ ᱫᱚ ᱱᱟᱦᱟᱜ, ᱢᱟᱱᱮ, ᱚᱸᱰᱮᱱᱟᱜ ᱤᱭᱟᱹ ᱫᱚ, ᱚᱸᱰᱮᱱᱟᱜ ᱦᱚᱞ ᱫᱚ ᱵᱟᱹᱧ ᱵᱷᱤᱰᱤᱭᱳ ᱞᱮᱫᱼᱟ, ᱪᱮᱫᱟᱜ ᱥᱮ ᱛᱮᱦᱮᱧ ᱜᱮ ᱯᱷᱟᱥᱴ ᱤᱧ ᱪᱟᱞᱟᱣ ᱠᱟᱱᱟ, ᱟᱨ ᱚᱸᱰᱮ ᱠᱷᱟᱹᱞᱤ ᱩᱱᱟᱹᱜ ᱥᱢᱟᱨᱴ ᱮᱢ ᱵᱮᱱᱟᱜᱼᱟ, ᱢᱮᱱᱠᱷᱟᱱ ᱟᱠᱚ ᱦᱚᱸᱠᱚ ᱟᱹᱲᱤᱥᱚᱜᱼᱟ᱾ ᱪᱟᱞᱟᱣ ᱠᱟᱱᱟ᱾ ᱱᱚᱣᱟ ᱠᱚᱯᱲᱟ ᱫᱚᱠᱚ ᱮᱢᱟᱫ ᱯᱮᱭᱟ ᱠᱚ ᱥᱮ? ᱮᱢᱟᱫ ᱞᱮᱭᱟ ᱠᱚ, ᱠᱚᱯᱲᱟ ᱠᱚ ᱡᱮᱛᱮᱭᱟᱜ ᱠᱚ ᱮᱢᱟᱫ ᱞᱮᱭᱟ ᱠᱚ᱾ ᱯᱮ ᱦᱚᱲ ᱫᱚ ᱱᱟᱣᱟ ᱜᱤᱫᱽᱨᱟᱹ ᱞᱮ ᱥᱮᱱ ᱟᱠᱟᱱᱟ, ᱟᱨ ᱵᱟᱫ ᱵᱟᱹᱠᱤ ᱵᱟᱲᱟᱭᱟᱢ, ᱢᱟᱱᱮ ᱢᱤᱫᱴᱟᱝ ᱦᱚᱲ ᱱᱚᱝᱠᱟᱭ ᱤᱱᱠᱚᱢᱮᱜᱼᱟ, ᱢᱟᱱᱮ ᱡᱩᱫᱤ ᱪᱷᱚ ᱥᱟᱛᱴᱤ ᱥᱤᱞᱟᱹᱭᱟ, ᱢᱮᱠᱥᱤᱢᱟᱢ ᱟᱠᱚ 18ᱴᱤ ᱠᱟᱛᱮ ᱠᱚ ᱥᱤᱞᱟᱹᱭᱮᱜᱼᱟ, ᱵᱟᱲᱟᱭᱟᱢ? 18ᱴᱤ ᱠᱟᱛᱮ ᱠᱚ ᱥᱤᱞᱟᱹᱭᱮᱜᱼᱟ, ᱮᱱᱠᱷᱟᱱ ᱫᱚ 24,000 ᱛᱟᱠᱚ ᱦᱩᱭᱩᱜ ᱠᱟᱱᱟ ᱯᱨᱟᱭ ᱢᱟᱥᱚ ᱨᱮ, ᱩᱱᱟᱹᱜ ᱰᱷᱮᱨ ᱤᱱᱠᱚᱢ ᱛᱟᱠᱚ᱾ ᱯᱩᱨᱟᱹ ᱥᱠᱩᱴᱤ ᱛᱮᱠᱚ ᱦᱤᱡᱩᱜ ᱠᱟᱱᱟ ᱩᱱᱠᱩ ᱢᱟ, ᱥᱠᱩᱴᱤ ᱛᱮ᱾ ᱤᱧ ᱢᱟ ᱛᱟᱲᱟᱢ ᱛᱟᱲᱟᱢ ᱛᱤᱧ ᱥᱮᱱᱚᱜ ᱠᱟᱱᱟ, ᱩᱱᱠᱩ ᱫᱚ ᱯᱩᱨᱟᱹ ᱥᱠᱩᱴᱤ ᱛᱮᱠᱚ ᱦᱤᱡᱩᱜ ᱠᱟᱱᱟ᱾ ᱵᱩᱞᱮᱴ ᱫᱚ ᱱᱟᱢ ᱪᱟᱞᱟᱜᱼᱟ ᱟᱨ ᱠᱤᱪᱷᱩ ᱫᱤᱱ ᱯᱷᱳᱨ ᱦᱩᱭᱞᱟᱨ ᱫᱚ ᱵᱟᱝ, ᱤᱧ ᱥᱠᱩᱴᱤ ᱜᱤᱧ ᱠᱤᱨᱤᱧᱟ ᱱᱟᱦᱟᱜ᱾ ᱦᱳᱭ, ᱟᱢ ᱫᱚ ᱵᱩᱞᱮᱴ ᱵᱟᱠᱷᱟᱱ ᱯᱷᱳᱨ ᱦᱩᱭᱞᱟᱨ ᱠᱤᱨᱤᱧ ᱢᱮ ᱟᱫᱚ᱾ ᱟᱫᱚ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱦᱳᱭ ᱪᱮ? ᱞᱟᱹᱭ ᱛᱟᱵᱚᱱ ᱯᱮ ᱱᱟᱦᱟᱜ ᱚᱵᱚᱥᱥᱳᱭ᱾ ᱱᱤᱭᱟᱹ ᱯᱚᱨᱮ ᱱᱟᱦᱟᱜ ᱮᱱᱰᱤᱝ ᱯᱟᱨᱴ ᱤᱧ ᱟᱹᱜᱩᱭ ᱛᱟᱵᱚᱱᱟ᱾ ᱱᱚᱣᱟ ᱨᱮᱫᱚ ᱵᱟᱹᱧ ᱢᱩᱪᱟᱹᱫ ᱟᱠᱟᱫᱼᱟ, ᱢᱩᱪᱟᱹᱫ ᱢᱩᱪᱟᱹᱫ ᱱᱟᱦᱟᱜ ᱵᱚᱱ ᱨᱚᱯᱚᱲ ᱜᱮᱭᱟ ᱵᱚᱱ ᱦᱟᱯᱮ᱾ ᱦᱮᱸ, ᱢᱟ ᱱᱤᱱᱟᱹᱜ ᱠᱟᱜ ᱵᱚᱱ ᱱᱤᱛᱚᱜ᱾ ᱪᱟᱞᱟᱜ ᱤᱧ ᱢᱟᱨᱠᱮᱴ ᱥᱮᱱ ᱠᱟᱹᱴᱤᱡ ᱤᱧ ᱥᱮᱱᱚᱜᱼᱟ, ᱢᱟ ᱵᱚᱞ ᱛᱤᱧ ᱵᱟᱹᱪᱩᱜ ᱟᱹᱱᱤᱡ, ᱨᱩᱢ ᱛᱤᱧ ᱯᱩᱨᱟᱹ ᱧᱩᱛ ᱜᱮᱭᱟ᱾ ᱵᱷᱩᱛ ᱠᱚᱠᱚ ᱦᱮᱡ᱾ जीवन में जाने जाना एक बार होता प्यार, जीवन में जाने जाना एक बार होता प्यार। ᱦᱚᱸ, ᱡᱟᱦᱟᱸ ᱠᱟᱱ ᱜᱮ, ᱪᱮᱫ ᱞᱮᱠᱟ ᱥᱮᱨᱮᱧᱟ᱾ ᱜᱟᱛᱮ ᱠᱚ, ᱱᱤᱛᱚᱜ ᱞᱟᱦᱟᱛᱮ ᱡᱟᱦᱟᱸ ᱵᱷᱤᱰᱤᱭᱳ ᱧᱮᱞ ᱠᱮᱜᱼᱟ ᱵᱚᱱ, ᱚᱱᱟ ᱫᱚ ᱛᱮᱦᱮᱧᱟᱜ ᱵᱞᱚᱜ ᱨᱮᱱᱟᱜ ᱢᱩᱪᱟᱹᱫ ᱛᱮᱫ ᱠᱟᱱᱟ᱾ ᱟᱨ ᱱᱤᱛᱚᱜ ᱡᱟᱦᱟᱸ ᱵᱷᱤᱰᱤᱭᱳ ᱵᱚᱱ ᱧᱮᱞᱟ, ᱚᱱᱟ ᱫᱚ ᱛᱮᱦᱮᱧᱟᱜ ᱵᱞᱚᱜ ᱨᱮᱱᱟᱜ ᱟᱨᱟᱢᱵᱷᱚ ᱠᱟᱱᱟ᱾ ᱛᱚ ᱪᱚᱞᱚ ᱜᱟᱛᱮ ᱠᱚ, ᱛᱮᱦᱮᱧᱟᱜ ᱵᱞᱚᱜ ᱨᱮᱱᱟᱜ ᱟᱨᱟᱢᱵᱷᱚ ᱯᱟᱨᱴ ᱪᱮᱫ ᱞᱮᱠᱟ ᱦᱩᱭ ᱠᱚᱜᱼᱟ, ᱡᱮᱛᱮ ᱦᱚᱲ ᱢᱮᱥᱟ ᱠᱟᱛᱮ ᱵᱚᱱ ᱮᱱᱡᱚᱭᱟ᱾ ᱨᱚᱲ ᱢᱮ᱾ ᱞᱚᱠᱷᱢᱤ ᱛᱟᱞᱮ ᱪᱟᱞᱟᱜ ᱠᱟᱱᱟ ᱰᱤᱭᱩᱴᱤ ᱛᱮᱦᱮᱧ ᱫᱚ, ᱮᱴᱟᱜ ᱨᱮ ᱟᱨ ᱢᱤᱫᱴᱷᱮᱱ᱾ ᱚᱱᱠᱟ ᱞᱟᱹᱭ ᱢᱮ᱾ ᱚᱱᱟ ᱟᱡ ᱫᱚ ᱵᱟᱭ ᱨᱚᱲᱟ, ᱟᱹᱰᱤ ᱠᱷᱩᱥᱤ ᱵᱩᱡᱷᱟᱹᱣᱮᱫᱼᱟᱭ ᱛᱮᱦᱮᱧ ᱫᱚ᱾ ᱥᱟᱹᱨᱤ ᱜᱟᱛᱮ ᱠᱚ, ᱛᱮᱦᱮᱧ ᱫᱚ ᱟᱹᱰᱤ ᱠᱷᱩᱥᱤᱧ ᱵᱩᱡᱷᱟᱹᱣᱮᱫᱼᱟ, ᱪᱮᱫᱟᱜ ᱥᱮ ᱟᱨ ᱢᱤᱫᱴᱷᱮᱱᱤᱧ ᱪᱟᱞᱟᱜ ᱠᱟᱱᱟ, ᱚᱸᱰᱮ ᱫᱚ ᱛᱟᱵᱚᱱᱤᱧ ᱩᱪᱟᱹᱲᱮᱱᱟ ᱚᱸᱰᱮ ᱠᱷᱚᱱᱟᱜ ᱫᱚ᱾ ᱚᱸᱰᱮ ᱫᱚ ᱢᱚᱱᱤ ᱯᱨᱚᱵᱞᱮᱢ ᱠᱷᱟᱹᱛᱤᱨ ᱤᱧ ᱩᱪᱟᱹᱲᱮᱱᱟ᱾ ᱱᱤᱛᱚᱜ ᱫᱚ ᱛᱟᱵᱚᱱ ᱟᱨ ᱢᱤᱫᱴᱷᱮᱱ ᱫᱚᱦᱚ ᱱᱚᱝᱠᱟ ᱜᱚᱴᱟ ᱫᱮᱠᱷᱟᱣ ᱧᱚᱜ ᱢᱮ, ᱟᱡ ᱫᱚ ᱠᱷᱟᱹᱞᱤ ᱚᱸᱰᱮ ᱜᱮ ᱱᱚᱝᱠᱟ ᱴᱷᱤᱠ ᱠᱟᱢᱟᱭ᱾ ᱥᱤᱱᱟᱨᱤ ᱠᱚ ᱢᱤᱫ ᱡᱚᱠᱷᱚᱱ ᱫᱮᱠᱷᱟᱭᱟ, ᱦᱟᱱᱛᱮ ᱱᱟᱛᱮᱢ ᱟᱹᱪᱩᱨ ᱵᱟᱲᱟᱭᱟ ᱦᱩᱱᱟᱹᱝ, ᱚᱱᱟ ᱤᱧ ᱢᱮᱛᱟᱢᱟ᱾ ᱞᱚᱠᱷᱢᱤ ᱚᱲᱟᱜ ᱧᱮᱞ ᱯᱮ, ᱧᱩᱛ ᱜᱮᱭᱟ, ᱚᱱᱟᱛᱮ ᱛᱮᱦᱮᱧ ᱫᱚ ᱟᱹᱞᱤᱧ ᱚᱲᱟᱜ ᱮ ᱪᱟᱞᱟᱣ ᱞᱮᱱ ᱛᱟᱦᱮᱸᱫ ᱜᱤᱛᱤᱡ᱾ ᱟᱞᱮ ᱢᱟ ᱢᱤᱫ ᱧᱤᱫᱟᱹ ᱞᱤᱧ ᱢᱚᱡᱽ ᱛᱮ ᱵᱟᱹᱞᱤᱧ ᱡᱟᱹᱯᱤᱫ ᱦᱚᱪᱚ ᱟᱫᱮᱭᱟ, ᱥᱤᱠᱲᱤᱡ ᱠᱚᱞᱮ ᱢᱟᱰᱚᱭᱮᱫ ᱠᱚ ᱛᱟᱦᱮᱸᱫ᱾ ᱦᱟᱱᱮ ᱯᱚᱥᱟᱜ ᱮᱱ ᱛᱤᱧᱟ, ᱪᱮᱫ ᱞᱮᱠᱟᱧ ᱚᱨ ᱤᱧ ᱯᱟᱞᱮ᱾ ᱤᱧᱟᱹᱜ ᱩᱛᱩ ᱨᱚᱸᱜᱚᱜᱼᱟ᱾ ᱜᱟᱛᱮ ᱠᱚ, ᱯᱷᱟᱭᱱᱟᱞᱤ ᱱᱤᱛᱚᱜ ᱫᱚ ᱟᱵᱚ ᱫᱚ ᱥᱚᱡᱽ ᱦᱩᱭᱮᱱᱟ ᱵᱚᱱ᱾ ᱱᱚᱜᱼᱚ ᱱᱚᱰᱮ ᱤᱧᱟᱹᱜ ᱰᱟᱞᱟ ᱠᱚᱧ ᱫᱚᱦᱚ ᱟᱠᱟᱫ ᱛᱤᱧᱟᱹ, ᱥᱚᱡᱽ ᱰᱟᱞᱟ ᱱᱚᱜᱼᱚᱭ᱾ ᱟᱨ ᱱᱤᱛᱚᱜ ᱫᱚ ᱪᱚᱞᱚ ᱫᱟᱠᱟ ᱵᱚᱱ ᱡᱚᱢᱟ, ᱫᱟᱠᱟ ᱡᱚᱢ ᱠᱟᱛᱮ ᱪᱟᱞᱟᱜ ᱟᱵᱚᱱ ᱰᱤᱭᱩᱴᱤ ᱛᱮ, ᱠᱟᱹᱢᱤ ᱛᱮ᱾ ᱟᱹᱨᱩᱵ ᱦᱩᱭᱩᱜ ᱠᱟᱱᱟ ᱱᱚᱜᱼᱚᱭ᱾ ᱢᱟ ᱢᱚᱡᱽ ᱛᱮ ᱢᱟ᱾ ᱜᱟᱛᱮ ᱠᱚ, ᱱᱤᱛᱚᱜ ᱛᱟᱵᱚᱱ ᱫᱚ ᱤᱧ ᱫᱚ ᱱᱟᱦᱟᱜ ᱤᱧ ᱨᱩᱣᱟᱹᱲ ᱦᱤᱡᱩᱜ ᱠᱟᱱ ᱛᱟᱵᱚᱱᱟ ᱠᱟᱹᱢᱤ ᱠᱷᱚᱡᱟᱜ᱾ ᱟᱨ ᱧᱮᱞ ᱫᱟᱲᱮᱭᱟᱜ ᱠᱟᱱᱟ ᱯᱮ, ᱱᱚᱝᱠᱟ ᱛᱮ ᱛᱟᱲᱟᱢ ᱟᱠᱟᱫ ᱟᱹᱧ ᱯᱟᱪᱮ ᱵᱟᱹᱭ ᱠᱚ ᱱᱟᱹᱲᱤ ᱠᱟᱜᱼᱟ᱾ ᱥᱚᱵᱤᱛᱟ ᱴᱷᱮᱱ ᱵᱚᱱ ᱥᱮᱱᱚᱜᱼᱟ᱾ ᱮᱭ, ᱥᱚᱨᱤ, ᱥᱚᱵᱤᱛᱟ ᱜᱤᱧ ᱞᱟᱹᱭᱮᱜᱼᱟ, ᱥᱤᱱᱜᱚ ᱵᱤᱴᱤ ᱴᱷᱮᱱ ᱵᱚᱱ ᱥᱮᱱᱚᱜᱼᱟ᱾ ᱢᱤᱫᱴᱟᱝ ᱠᱟᱛᱷᱟ ᱢᱮᱱᱟᱜ ᱟᱹᱱᱤᱡ ᱟᱡ ᱥᱟᱞᱟᱜ᱾ ᱥᱤᱱᱜᱚ ᱵᱤᱴᱤ, ᱦᱤᱡᱩᱜ ᱢᱮ, ᱦᱤᱡᱩᱜ ᱢᱮ, ᱱᱟᱜᱼᱟᱭ ᱪᱮᱫ ᱤᱧ ᱟᱹᱜᱩ ᱠᱟᱜᱼᱟ᱾ ᱥᱟᱵᱥᱠᱨᱟᱭᱵᱟᱨ ᱠᱚᱧ ᱞᱟᱹᱭ ᱟᱠᱚᱣᱟ ᱪᱮᱫ ᱤᱧ ᱠᱟᱹᱢᱤ ᱠᱟᱜᱼᱟ ᱢᱮᱱᱛᱮ᱾ ᱚᱱᱠᱟ? ᱟᱫᱚ ᱯᱟᱹᱪᱷᱞᱟᱹ ᱥᱮᱱ ᱠᱷᱚᱡᱟᱜ᱾ ᱦᱟᱯᱮ᱾ ᱥᱮ ᱱᱚᱰᱮ ᱠᱷᱚᱡᱟᱜ? ᱤᱱᱟᱹ ᱫᱚ ᱟᱢ ᱠᱟᱹᱴᱤᱡ ᱤᱧ ᱫᱮᱠᱷᱟᱣ ᱧᱚᱜᱚᱜ᱾ ᱦᱟᱯᱮ, ᱤᱧ ᱫᱚ ᱟᱹᱰᱤ ᱜᱩᱡᱩᱜ ᱞᱮᱠᱟᱧ᱾ ᱱᱟᱥᱮᱱᱟᱜ ᱜᱮ ᱢᱟᱥᱮ ᱛᱚᱵᱮ, ᱢᱟᱥᱮ ᱫᱮᱠᱷᱟᱜ ᱥᱮ᱾ ᱜᱩᱡᱩᱜ ᱞᱮᱠᱟᱢ ᱧᱮᱞᱚᱜ ᱠᱟᱱᱟ᱾ ᱟᱫᱚ ᱵᱟᱝᱟ, ᱜᱩᱡᱩᱜ ᱦᱚᱲ ᱠᱷᱚᱡᱟᱜ ᱤᱧ ᱵᱮᱨᱮᱫ ᱫᱚ ᱪᱮᱫ ᱞᱮᱠᱟ ᱵᱟᱹᱧ ᱧᱮᱞᱚᱜ ᱠᱟᱱᱟ᱾ ᱱᱚᱰᱮ ᱯᱷᱚᱰᱚᱱᱤ ᱠᱚᱧ ᱞᱟᱜᱟᱣ ᱠᱟᱜᱼᱟ᱾ ᱦᱳᱭ᱾ ᱱᱤᱛᱚᱜ ᱫᱚ ᱥᱚᱱᱫᱷᱭᱟ ᱥᱚᱢᱚᱭ ᱠᱟᱱᱟ᱾ ᱦᱮᱸ, ᱯᱨᱟ᱾ ᱱᱚᱜᱼᱚ ᱱᱚᱝᱠᱟ, ᱤᱭᱟᱹ, ᱤᱭᱟᱹ, ᱤᱭᱟᱹ᱾ ᱟᱨ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱛᱟᱦᱮᱸ ᱠᱟᱱᱟ, ᱚᱵᱚᱥᱥᱳᱭ ᱠᱚᱢᱮᱱᱴ ᱵᱚᱠᱥ ᱨᱮ ᱛᱟᱵᱚᱱ ᱞᱟᱹᱭ ᱯᱮ᱾ ᱟᱨ ᱡᱩᱫᱤ ᱵᱷᱤᱰᱤᱭᱳ ᱯᱮ ᱠᱩᱥᱤ ᱠᱟᱜ ᱢᱮᱱᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱚᱠᱚᱭ ᱵᱚᱭᱦᱟ ᱠᱚ ᱱᱤᱛ ᱫᱷᱟᱹᱵᱤᱡ ᱛᱮ ᱪᱮᱱᱮᱞ ᱨᱮ ᱵᱚᱱ ᱱᱟᱣᱟ ᱜᱮᱭᱟ, ᱩᱱᱠᱩ ᱠᱚᱫᱚ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱜᱟᱛᱮ ᱠᱚ, ᱤᱧ ᱯᱟᱦᱴᱟ ᱠᱷᱚᱡᱟᱜ ᱥᱟᱱᱟᱢ ᱠᱚᱜᱮ ᱜᱩᱰ ᱱᱟᱭᱤᱴ, ᱜᱩᱰ ᱱᱟᱭᱤᱴ, ᱥᱟᱹᱜᱩᱱ ᱧᱤᱫᱟᱹ᱾